ᱡᱚᱦᱟᱨ, ᱤᱧ ᱯᱟᱨᱜᱟᱱᱟ ᱢᱟᱨᱰᱤ, ᱟᱨ ᱛᱮᱦᱮᱧ ᱫᱚ ᱰᱮᱢᱳ ᱠᱞᱟᱥ ᱞᱮᱠᱟᱧ ᱞᱟᱹᱭ ᱟᱵᱚᱱ ᱠᱟᱱᱟ᱾ ᱟᱨ ᱜᱟᱯᱟ ᱠᱷᱚᱱ ᱫᱚ ᱱᱟᱜ ᱠᱞᱟᱥ ᱥᱴᱟᱨᱴᱚᱜ ᱛᱟᱵᱚᱱᱟ ᱱᱟᱜ, ᱞᱟᱭᱤᱵᱷ ᱠᱞᱟᱥ ᱦᱩᱭᱩᱜ ᱛᱟᱵᱚᱱᱟ ᱱᱟᱜ 3 ᱵᱟᱡᱮ ᱠᱷᱚᱱ 4 ᱵᱟᱡᱮ ᱫᱷᱟᱹᱵᱤᱡ, ᱦᱮᱸ ᱥᱮ᱾ ᱟᱫᱚ ᱜᱟᱯᱟ ᱵᱚ ᱯᱟᱲᱦᱟᱜᱼᱟ ᱱᱟᱜ, ᱡᱮᱢᱚᱱ ᱵᱮᱭᱟᱠᱚᱨᱚᱱ, ᱡᱟᱦᱟᱸ ᱫᱚ ᱥᱟᱱᱛᱟᱲ ᱛᱮ ᱨᱚᱱᱚᱲ ᱵᱚ ᱞᱟᱹᱭᱟ, ᱤᱱᱟᱹ ᱯᱚᱨᱮ ᱵᱷᱟᱥᱟ, ᱵᱷᱟᱥᱟ ᱡᱟᱦᱟᱸ ᱫᱚ ᱯᱟᱹᱨᱥᱤ ᱟᱵᱚ ᱛᱮᱫᱚ ᱵᱚᱱ ᱞᱟᱹᱭᱟ᱾ ᱤᱱᱟᱹ ᱛᱟᱭᱚᱢ ᱱᱟᱜ ᱯᱟᱨᱴ ᱚᱯᱷ ᱥᱯᱤᱪ, ᱡᱟᱦᱟᱸ ᱟᱵᱚ ᱛᱮᱫᱚ ᱵᱚᱱ ᱞᱟᱹᱭᱟ ᱟᱹᱲᱟᱹ ᱠᱚ ᱨᱮᱭᱟᱜ ᱯᱟᱹᱨᱤᱥ᱾ ᱟᱹᱲᱟᱹ ᱠᱚ ᱨᱮᱭᱟᱜ ᱯᱟᱹᱨᱤᱥ ᱱᱟᱜ, ᱦᱮᱸ ᱥᱮ, ᱡᱟᱦᱟᱸ ᱱᱚᱣᱟ ᱨᱮ ᱦᱤᱡᱩᱜᱼᱟ ᱥᱚᱝᱜᱽᱭᱟ, ᱥᱚᱨᱵᱚᱱᱟᱢ, ᱠᱨᱤᱭᱟ ᱵᱤᱥᱮᱥᱚᱱ ᱮᱢᱟᱱ ᱱᱟᱜ, ᱦᱮᱸ ᱥᱮ, ᱡᱟᱦᱟᱸ ᱫᱚ ᱟᱵᱚ ᱱᱚᱣᱟ ᱫᱚᱵᱚᱱ ᱞᱟᱹᱭᱟ ᱥᱚᱝᱜᱽᱭᱟ ᱫᱚ ᱡᱮᱢᱚᱱ ᱧᱩᱢ ᱵᱚᱱ ᱢᱮᱛᱟᱜᱼᱟ, ᱥᱚᱨᱵᱚᱱᱟᱢ ᱫᱚ ᱩᱭᱩᱢ ᱦᱚᱸᱵᱚᱱ ᱢᱮᱱ ᱠᱮᱭᱟ, ᱵᱟᱠᱷᱟᱱ ᱩᱡᱩᱱ ᱦᱚᱸᱵᱚᱱ ᱢᱮᱛᱟᱜᱼᱟ᱾ ᱠᱨᱤᱭᱟ ᱫᱚ ᱠᱟᱱᱣᱟ ᱟᱨ ᱵᱤᱥᱮᱥᱚᱱ ᱫᱚ ᱜᱩᱱᱚᱱ᱾ ᱮᱱᱠᱷᱟᱱ ᱟᱨᱦᱚᱸ ᱟᱹᱰᱤ ᱜᱟᱱ ᱜᱮ ᱱᱟᱜ ᱢᱮᱱᱟᱜᱼᱟ᱾ ᱮᱱᱠᱷᱟᱱ ᱱᱚᱣᱟ ᱡᱤᱱᱤᱥ ᱜᱮ ᱱᱟᱜ, ᱱᱚᱣᱟ ᱨᱮᱭᱟᱜ ᱡᱟᱦᱟᱸ ᱛᱤᱱᱟᱹᱜ ᱴᱚᱯᱤᱠᱥ ᱢᱮᱱᱟᱜᱼᱟ, ᱱᱚᱣᱟ ᱱᱟᱜ ᱵᱚ ᱠᱚᱢᱯᱞᱤᱴᱟ᱾ ᱟᱫᱚ ᱛᱮᱦᱮᱧ ᱫᱚ ᱱᱟᱜ ᱱᱚᱝᱠᱟ ᱞᱟᱹᱭ ᱜᱤᱧ ᱞᱟᱹᱭ ᱟᱵᱚᱱ ᱠᱟᱱᱟ᱾ ᱜᱟᱯᱟ ᱠᱷᱚᱱ ᱱᱟᱜ ᱠᱞᱟᱥ ᱤᱧ ᱮᱦᱚᱵ ᱛᱟᱵᱚᱱᱟ, ᱞᱟᱭᱤᱵᱷ ᱠᱞᱟᱥ ᱦᱩᱭᱩᱜ ᱛᱟᱵᱚᱱᱟ ᱱᱟᱜ 3 ᱵᱟᱡᱮ ᱠᱷᱚᱱ 4 ᱵᱟᱡᱮ ᱴᱟᱭᱢᱤᱝ, 3 ᱵᱟᱡᱮ ᱠᱷᱚᱱ 4 ᱵᱟᱡᱮ᱾ ᱟᱫᱚ ᱟᱥᱟᱜ ᱟᱹᱧ ᱡᱚᱛᱚ ᱦᱚᱲ ᱯᱮ ᱡᱩᱲᱟᱹᱜ ᱛᱟᱵᱚᱱᱟ᱾ ᱟᱨ ᱞᱤᱝᱠ ᱱᱟᱦᱟᱜ ᱤᱧᱟᱹᱜ ᱥᱴᱮᱴᱟᱥ ᱨᱤᱧ ᱰᱟᱞᱟᱣ ᱠᱟᱜᱼᱟ ᱱᱟᱦᱟᱜ᱾ ᱟᱨ ᱤᱧᱟᱹᱜ ᱢᱳᱵᱟᱭᱤᱞ ᱱᱚᱢᱵᱚᱨ ᱱᱚᱰᱮᱧ ᱞᱟᱹᱭ ᱟᱯᱮ ᱠᱟᱱᱟ, 9102719976᱾ ᱱᱚᱣᱟ ᱠᱟᱱ ᱛᱤᱧᱟ ᱱᱟᱦᱟᱜ ᱱᱚᱢᱵᱚᱨ᱾ ᱱᱚᱣᱟ ᱱᱚᱢᱵᱚᱨ ᱯᱮ ᱥᱮᱵᱷᱟ ᱱᱟᱦᱟᱜ, ᱟᱨ ᱱᱚᱣᱟ ᱱᱚᱢᱵᱚᱨ ᱨᱮ ᱥᱴᱮᱴᱟᱥ ᱨᱮ ᱱᱟᱦᱟᱜ ᱤᱧ ᱰᱟᱞᱟᱣ ᱠᱟᱜᱼᱟ ᱱᱟᱦᱟᱜ ᱞᱟᱭᱤᱵᱷ ᱠᱞᱟᱥ ᱨᱮᱭᱟᱜ ᱞᱤᱝᱠ ᱱᱟᱦᱟᱜ᱾ ᱢᱟ ᱮᱱᱠᱷᱟᱱ ᱛᱮᱦᱮᱧ ᱞᱟᱹᱜᱤᱫ ᱫᱚ ᱱᱚᱝᱠᱟ ᱜᱮ, ᱡᱚᱦᱟᱨ᱾